ᱥᱚᱦᱨᱟᱭ ᱮᱱᱮᱡ ᱟᱠᱷᱲᱟ ᱠᱷᱚᱱ ᱢᱤᱫ ᱠᱩᱲᱤ ᱜᱤᱫᱽᱨᱟᱹᱭ ᱟᱫ ᱮᱱᱟ᱾ ᱚᱱᱟ ᱛᱟᱭᱚᱢ ᱜᱚᱡ ᱦᱚᱲᱢᱚ ᱠᱚ ᱧᱟᱢ ᱠᱮᱫᱟ ᱢᱤᱫ ᱵᱚᱱᱫᱚ ᱟᱠᱟᱱ ᱤᱴᱟᱹ ᱵᱷᱟᱴᱟ ᱨᱮ᱾ অবিলম্বে গ্রেপ্তার করতে হবে। অবিলম্বে ফাঁসি দিতে হবে। ᱡᱚᱦᱟᱨ ᱜᱮ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱵᱷᱤᱰᱤᱭᱳ ᱨᱮ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ᱾ ᱱᱚᱣᱟ ᱜᱷᱚᱴᱚᱱᱟ ᱫᱚ ᱦᱩᱭ ᱠᱟᱱᱟ ᱯᱚᱪᱷᱤᱢ ᱵᱟᱝᱜᱟᱞ ᱨᱮᱱᱟᱜ ᱢᱟᱞᱫᱟ ᱡᱮᱞᱟ ᱨᱮ᱾ ᱵᱟᱝᱢᱟ ᱥᱚᱨᱦᱟᱭᱚᱜ ᱠᱟᱱ ᱛᱟᱦᱮᱱᱟᱠᱚ, ᱥᱚᱨᱦᱟᱭ ᱮᱱᱮᱡ ᱟᱠᱷᱲᱟ ᱠᱷᱚᱱ ᱜᱮ ᱢᱤᱫᱴᱮᱱ ᱠᱩᱲᱤ ᱜᱤᱫᱽᱨᱟᱹ ᱥᱟᱛ ᱡᱚᱱ ᱛᱮᱠᱚ ᱨᱮᱯ ᱠᱮᱫᱮᱭᱟ ᱥᱮᱠᱚ ᱩᱱᱤ ᱥᱟᱞᱟᱜ ᱵᱮᱵᱟᱹᱲᱤᱡ ᱱᱟᱦᱟᱪᱟᱨ ᱠᱚ ᱠᱟᱹᱢᱤ ᱠᱮᱫᱟ ᱟᱨ ᱥᱮᱥ ᱠᱟᱨ ᱨᱮ ᱩᱱᱤ ᱤᱴᱟᱹ ᱛᱮᱠᱚ ᱠᱩᱴᱟᱹᱢ ᱜᱚᱡ ᱠᱮᱫᱮᱭᱟ᱾ ᱟᱨ ᱠᱩᱴᱟᱹᱢ ᱜᱚᱡ ᱠᱟᱛᱮ ᱟᱠᱚᱣᱟᱜ ᱯᱟᱥᱮ ᱨᱮ ᱡᱟᱦᱟᱸ ᱤᱴᱟᱹ ᱵᱷᱟᱴᱟ ᱢᱮᱱᱟᱜ, ᱚᱱᱟ ᱤᱴᱟᱹ ᱵᱷᱟᱴᱟ ᱨᱮᱜᱮ ᱠᱚ ᱛᱚᱯᱟ ᱠᱮᱫᱮᱭᱟ᱾ ᱠᱩᱲᱤ ᱜᱤᱫᱽᱨᱟᱹᱣᱟᱜ ᱵᱚᱭᱮᱥ ᱫᱚ ᱦᱩᱭᱩᱜ ᱛᱟᱭᱟ 12 ᱵᱚᱪᱷᱚᱨ᱾ ᱟᱨ ᱩᱱᱤ ᱠᱩᱲᱤ ᱜᱤᱫᱽᱨᱟᱹᱣᱟᱜ ᱠᱳᱱᱳ ᱢᱳᱵᱟᱭᱤᱞ ᱯᱷᱳᱱ ᱦᱚᱸ ᱵᱟᱹᱱᱩᱜ ᱛᱟᱭᱟ ᱟᱨ ᱩᱱᱠᱩ ᱥᱟᱞᱟᱜ ᱠᱳᱱᱳ ᱪᱮᱫ ᱨᱤᱞᱮᱥᱚᱱ ᱜᱮ ᱵᱟᱹᱱᱩᱜ ᱛᱟᱭᱟ, ᱵᱷᱤᱰᱤᱭᱳ ᱛᱟᱞᱟᱛᱮ ᱟᱸᱡᱚᱢ ᱧᱟᱢ ᱠᱟᱱᱟ᱾ ᱛᱚ ᱯᱷᱟᱭᱱᱮᱞᱤ ᱵᱟᱨ ᱦᱚᱲ ᱫᱚᱠᱚ ᱥᱟᱵ ᱠᱟᱜ ᱠᱤᱱᱟ᱾ ᱚᱱᱟ ᱞᱟᱹᱜᱤᱫ ᱛᱮ ᱟᱠᱚᱨᱮᱱ ᱯᱚᱨᱤᱵᱟᱨ ᱥᱮ ᱟᱠᱚᱨᱮᱱ ᱜᱷᱟᱨᱚᱸᱡᱽ ᱨᱮᱱ ᱦᱚᱲ ᱯᱩᱞᱤᱥ ᱴᱷᱮᱱ ᱠᱚ ᱫᱟᱹᱵᱤ ᱠᱟᱫᱟ ᱡᱮ ᱱᱩᱠᱩ ᱩᱥᱟᱹᱨᱟ ᱠᱚ ᱡᱮᱢᱚᱱ ᱠᱚ ᱜᱨᱮᱯᱛᱟᱨᱚᱜ ᱢᱟ ᱥᱮ ᱡᱮᱞ ᱨᱮᱠᱚ ᱥᱟᱢᱵᱟᱣ ᱠᱚᱢᱟ, ᱡᱮᱢᱚᱱ ᱩᱱᱠᱩ ᱡᱟᱦᱟᱸ ᱯᱷᱟᱹᱥᱤ ᱫᱚᱱᱰᱚ ᱠᱚ ᱮᱢᱟ ᱠᱚᱢᱟ᱾ ᱟᱨ ᱯᱷᱟᱭᱱᱮᱞᱤ ᱟᱵᱚ ᱵᱚᱱ ᱧᱮᱞᱮᱫ ᱠᱤᱱ ᱜᱮᱭᱟ, ᱵᱟᱨ ᱦᱚᱲ ᱫᱚᱠᱚ ᱥᱟᱵ ᱦᱩᱭ ᱦᱚᱪᱚ ᱠᱟᱜ ᱠᱤᱱᱟ ᱟᱨ ᱢᱚᱬᱮ ᱦᱚᱲ ᱟᱹᱣᱨᱤ ᱠᱚ ᱧᱟᱢ ᱠᱚᱣᱟ᱾ ᱛᱚ ᱩᱱᱠᱩ ᱟᱨ ᱢᱚᱬᱮ ᱦᱚᱲ ᱟᱹᱣᱨᱤ ᱠᱚ ᱧᱟᱢ ᱠᱚᱣᱟ ᱱᱤᱛ ᱦᱟᱹᱵᱤᱡ ᱛᱮ, ᱩᱱᱠᱩ ᱡᱮᱢᱚᱱ ᱩᱥᱟᱹᱨᱟ ᱠᱚ ᱧᱟᱢ ᱠᱚᱢᱟ ᱟᱨ ᱩᱱᱠᱩ ᱦᱚᱸ ᱡᱮᱢᱚᱱ ᱱᱚᱝᱠᱟ ᱜᱮ ᱫᱚᱱᱰᱚ ᱠᱚ ᱮᱢᱟ ᱠᱚᱢᱟ, ᱯᱷᱟᱹᱥᱤ ᱠᱚ ᱮᱢᱟ ᱠᱚᱢᱟ᱾ ᱟᱨ ᱩᱱᱠᱩ ᱡᱮᱢᱚᱱ ᱠᱳᱱᱳ ᱫᱤᱱ ᱦᱚᱸ ᱚᱸᱰᱮ ᱠᱷᱚᱡ, ᱡᱮᱞ ᱠᱷᱚᱡ ᱡᱮᱢᱚᱱ ᱡᱟᱢᱤᱱ ᱟᱞᱚ ᱠᱚ ᱧᱟᱢ ᱢᱟ᱾ ᱱᱚᱝᱠᱟ ᱜᱮ ᱫᱩᱱᱰᱤ ᱵᱟᱝ ᱮᱢᱟ ᱠᱚ ᱠᱷᱟᱱ ᱱᱚᱝᱠᱟ ᱜᱮ ᱟᱵᱚ ᱠᱚ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤᱭᱟ ᱥᱮ ᱵᱟᱠᱚ ᱵᱚᱛᱚᱨᱚᱜᱼᱟ᱾ ᱜᱷᱚᱴᱚᱱᱟ ᱫᱚ ᱦᱩᱭ ᱠᱟᱱᱟ 24 ᱯᱷᱮᱵᱽᱨᱩᱣᱟᱨᱤ 2024 ᱛᱟᱹᱨᱤᱠᱷ ᱦᱤᱞᱳᱜ᱾ ᱫᱮᱞᱟ ᱛᱟᱦᱞᱮ ᱵᱷᱤᱰᱤᱭᱳ ᱠᱞᱤᱯ ᱜᱮᱵᱚᱱ ᱧᱮᱞ ᱜᱚᱫ ᱞᱮᱜᱮ᱾ ᱵᱟᱝ, ᱯᱷᱳᱱ ᱛᱟᱦᱮᱸ ᱠᱟᱱ ᱛᱟᱭᱟ? ᱠᱟᱹᱴᱤᱡ ᱜᱮᱭᱟ, ᱦᱮᱸ᱾ 12 ᱵᱚᱪᱷᱚᱨ 9 ᱢᱟᱥᱮ ᱦᱩᱭ ᱠᱟᱱᱟ᱾ ᱟᱨ ᱩᱱᱤ ᱥᱚᱸᱜᱮ ᱡᱟᱦᱟᱸᱭ ᱠᱚ ᱜᱟᱛᱮᱜ ᱠᱟᱱ ᱛᱟᱦᱮᱱᱟ, ᱩᱱᱠᱩ ᱠᱩᱲᱤ, ᱜᱟᱛᱮ ᱠᱩᱲᱤ ᱠᱚ ᱛᱟᱭ? ᱜᱟᱛᱮ ᱠᱩᱲᱤ ᱫᱚ ᱵᱮᱞᱟ ᱨᱮᱫᱚ ᱵᱟᱠᱚ ᱟᱭ ᱱᱟᱱᱟ ᱛᱟᱠᱚ ᱜᱮ ᱟᱹᱜᱩ ᱠᱚ ᱡᱚᱢᱟ ᱦᱚᱪᱚ ᱞᱮᱫᱮᱭᱟ᱾ ᱟᱪᱪᱷᱟ᱾ ᱥᱚᱸᱜᱮ ᱦᱚᱲ ᱜᱮᱢᱟ ᱵᱟᱠᱚ ᱞᱟᱹᱭ ᱫᱟᱲᱮᱭᱟᱜᱼᱟ᱾ ᱥᱚᱸᱜᱮ ᱦᱚᱲ ᱜᱮ ᱵᱟᱠᱚ ᱞᱟᱹᱭ ᱫᱟᱲᱮᱭᱟᱜᱼᱟ᱾ ᱮᱱᱮᱡ ᱨᱮ ᱪᱟᱞᱟᱣ ᱮᱱᱟ, ᱮᱱᱮᱡ ᱥᱚᱸᱜᱮ ᱩᱱ ᱥᱚᱢᱚᱭ ᱡᱟᱦᱟᱸᱭ ᱠᱚ ᱥᱟᱛᱮ ᱜᱟᱞᱢᱟᱨᱟᱣ ᱠᱚ ᱧᱮᱞ ᱞᱮᱫᱮᱭᱟ? ᱚᱠᱚᱭ ᱜᱮ ᱵᱚᱞᱮ ᱵᱟᱠᱚ ᱧᱮᱞ ᱞᱮᱫᱮᱭᱟ ᱥᱮ ᱡᱟᱦᱟᱸᱭ ᱧᱮᱞ ᱞᱮᱫᱮ ᱜᱮᱭᱟ ᱠᱚ, ᱛᱤᱱᱟᱹᱜ ᱵᱟᱠᱚ ᱞᱟᱹᱭ ᱫᱟ᱾ ᱞᱟᱹᱭ ᱦᱚᱪᱚ ᱠᱚᱯᱮ᱾ ᱡᱟᱦᱟᱸᱭ ᱦᱚᱭᱛᱳ ᱠᱚ ᱧᱮᱞ ᱠᱟᱫᱮᱭᱟ, ᱵᱟᱠᱚ ᱧᱮᱞ ᱠᱟᱫᱮᱭᱟ, ᱚᱱᱠᱟᱱᱟᱜ ᱫᱚ ᱵᱟᱝ ᱠᱟᱱᱟ, ᱧᱮᱞ ᱠᱟᱫᱮ ᱜᱮᱭᱟ ᱠᱚ᱾ ᱦᱮᱸ, ᱱᱤᱛᱚᱜ ᱜᱷᱚᱴᱚᱱᱟ ᱜᱷᱚᱴᱟᱣ ᱠᱟᱱᱟ᱾ ᱦᱮᱸ, ᱵᱚᱛᱚᱨ, ᱦᱳᱭ, ᱚᱱᱟᱜᱮ᱾ ᱟᱫᱚ ᱩᱱᱤ ᱢᱮᱱ ᱠᱮᱫᱟ, ᱡᱟᱦᱟᱸᱭ ᱠᱚᱠᱚ ᱥᱟᱵᱚᱜᱼᱟ, ᱩᱱᱠᱩ ᱫᱚ ᱪᱷᱟᱲᱟ ᱪᱷᱟᱹᱲᱤ ᱵᱟᱝ ᱧᱟᱢᱚᱜᱼᱟ, ᱮᱠᱫᱚᱢ ᱡᱟ ᱥᱟᱡᱟ ᱦᱩᱭᱩᱜ ᱛᱟᱠᱚᱣᱟ, ᱢᱤᱫ ᱫᱷᱟᱣ ᱠᱚ ᱥᱟᱵ ᱧᱟᱢ ᱞᱮᱠᱷᱟᱱ ᱚᱸᱰᱮ ᱜᱮᱠᱚ ᱛᱟᱦᱮᱱᱟ᱾ ᱩᱱᱠᱩ ᱫᱚ ᱥᱮᱭᱟ ᱟᱠᱚ, ᱦᱳᱭ, ᱯᱷᱟᱹᱥᱤ ᱦᱩᱭᱩᱜ ᱛᱟᱠᱚᱣᱟ᱾ ᱤᱱᱟᱹ ᱞᱟᱦᱟ ᱨᱮᱫᱚ ᱪᱮᱫ ᱦᱚᱸ ᱵᱚᱞᱮ ᱥᱟᱵ ᱤᱫᱤ ᱠᱮᱫ ᱠᱚᱣᱟ ᱠᱚ ᱟᱨ ᱠᱚ ᱟᱲᱟᱜ ᱠᱮᱫ ᱠᱚᱣᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱨᱮᱱ ᱜᱤᱫᱽᱨᱟᱹ ᱦᱮᱱᱟᱜ ᱠᱚᱣᱟ, ᱪᱤᱠᱟᱹ ᱛᱮᱵᱚᱱ ᱠᱩᱞ ᱠᱚᱣᱟ? ᱪᱤᱠᱟᱹ ᱛᱮᱠᱚ ᱪᱟᱞᱟᱜ ᱦᱤᱡᱩᱜᱼᱟ? ᱟᱫᱚ ᱱᱤᱛᱚᱜ ᱱᱚᱣᱟ ᱠᱟᱱᱟ, ᱡᱟᱦᱟᱸᱭ ᱠᱚ ᱧᱮᱞ ᱟᱠᱟᱫᱮ ᱠᱷᱟᱡ ᱠᱚ ᱞᱟᱹᱭ ᱦᱚᱪᱚᱣᱟᱱ ᱜᱮ ᱥᱟᱹᱨᱤ ᱠᱟᱛᱷᱟ᱾ ᱦᱳᱭ, ᱩᱠᱩ ᱪᱩᱠᱩ ᱠᱟᱛᱮ ᱫᱚ ᱡᱟᱦᱟᱱᱟᱜ ᱤᱭᱟᱹ ᱵᱟᱝ ᱠᱟᱱᱟ᱾ ᱤᱧ ᱩᱢᱩᱠ ᱥᱚᱸᱜᱮ ᱜᱟᱞᱢᱟᱨᱟᱣ ᱤᱧ ᱧᱮᱞ ᱞᱮᱫ ᱠᱤᱱᱟ, ᱱᱩᱠᱤᱱ ᱛᱟᱹᱠᱤᱱ ᱜᱟᱞᱢᱟᱨᱟᱣ ᱤᱧ ᱧᱮᱞ ᱞᱮᱫ ᱠᱤᱱᱟ, ᱱᱚᱛᱮ ᱪᱟᱞᱟᱜ ᱤᱧ ᱧᱮᱞ ᱞᱮᱫ ᱠᱤᱱᱟ᱾ ᱯᱩᱞᱤᱥ ᱱᱚᱝᱠᱟ ᱠᱚ ᱵᱟᱝ ᱞᱟᱹᱭ ᱨᱮᱦᱚᱸ ᱠᱚ ᱥᱮᱸᱫᱽᱨᱟ ᱧᱟᱢ ᱜᱮᱭᱟ᱾ ᱡᱟᱦᱟᱸᱭ ᱠᱚ ᱢᱮᱱᱫᱟ ᱤᱧ ᱵᱟᱹᱧ ᱞᱟᱹᱭᱟ, ᱵᱟᱰᱟᱭ ᱜᱤᱭᱟᱹᱧ, ᱚᱱᱟ ᱫᱚ ᱢᱩᱥᱠᱤᱞ ᱦᱩᱭᱩᱜᱼᱟ᱾ ᱠᱤᱱᱛᱩ ᱥᱚᱸᱜᱮ ᱦᱚᱲ ᱠᱚ ᱵᱟᱰᱟᱭ ᱜᱮᱭᱟ᱾ ᱵᱟᱰᱟᱭ ᱜᱮᱭᱟ, ᱵᱟᱠᱚ ᱵᱟᱰᱟᱭᱟ? ᱵᱟᱰᱟᱭᱟ ᱠᱚ᱾ ᱟᱹᱛᱩ ᱨᱮ ᱢᱤᱫᱴᱮᱡ ᱠᱩᱲᱤ ᱜᱤᱫᱽᱨᱟᱹᱭ ᱪᱟᱞᱟᱜ ᱠᱟᱱᱟ᱾ ᱱᱤᱡᱮᱨ ᱦᱚᱲ ᱜᱮᱠᱚ ᱮᱱᱮᱡᱚᱜ ᱠᱟᱱ ᱛᱟᱦᱮᱱᱟ, ᱮᱴᱟᱜ ᱦᱚᱲ ᱫᱚ ᱵᱟᱠᱚ ᱮᱱᱮᱡ ᱠᱟᱱ ᱛᱟᱦᱮᱱᱟ᱾ ᱱᱤᱡᱮᱨ ᱜᱮ ᱟᱞᱮ ᱴᱩᱠᱩ ᱛᱟᱠᱚ ᱜᱮᱠᱚ ᱮᱱᱮᱡ ᱠᱟᱱ ᱛᱟᱦᱮᱱᱟ᱾ ᱵᱟᱭ ᱩᱰᱟᱹᱣ ᱪᱟᱞᱟᱣ ᱠᱟᱱᱟ᱾ ᱚᱲᱟᱜ ᱠᱷᱚᱱ ᱩᱰᱩᱠ ᱠᱟᱛᱮ ᱫᱚ ᱵᱟᱭ ᱩᱰᱟᱹᱣ ᱪᱟᱞᱟᱣ ᱞᱮᱱᱟ ᱩᱱᱤ ᱫᱚ᱾ ᱢᱤᱫ ᱦᱚᱲ ᱵᱟᱝ ᱢᱤᱫ ᱦᱚᱲ ᱠᱚ ᱧᱮᱞ ᱟᱠᱟᱫᱮ ᱜᱮᱭᱟ ᱡᱟᱹᱱᱤᱡ, ᱵᱟᱠᱚ ᱞᱟᱹᱭ ᱫᱟ᱾ ᱧᱮᱞ ᱟᱠᱟᱫᱮᱭᱟ ᱠᱚ, ᱵᱟᱠᱚ ᱧᱮᱞ ᱟᱠᱟᱫᱮᱭᱟ ᱚᱱᱠᱟᱱᱟᱜ ᱫᱚ ᱵᱟᱝ ᱠᱟᱱᱟ᱾ ᱮᱱᱠᱷᱟᱱ 6-7ᱴᱟ ᱵᱷᱤᱛᱨᱤ ᱨᱮ? ᱦᱮᱸ, ᱚᱱᱠᱟ ᱜᱮ ᱦᱩᱭᱩᱜᱼᱟ᱾ ᱢᱤᱫ ᱜᱷᱟᱹᱲᱤᱡ ᱠᱷᱟᱡ ᱜᱮ ᱮᱱᱮᱡ ᱠᱚ ᱛᱷᱤᱨ ᱪᱟᱵᱟᱭᱮᱱ᱾ ᱩᱱᱤ ᱫᱚ ᱚᱠᱚᱭ ᱠᱚ ᱥᱟᱞᱟᱜ ᱮ ᱥᱟᱵ ᱞᱮᱱᱟ ᱚᱸᱰᱮ? ᱟᱡ ᱡᱟᱦᱟᱸ ᱠᱚ ᱥᱟᱵ ᱞᱮᱱ, ᱚᱠᱚᱭ ᱛᱟᱞᱟ ᱨᱮ ᱥᱟᱵ ᱞᱮᱱᱟ? ᱵᱟᱭ ᱪᱟᱞᱟᱜᱼᱟ᱾ ᱡᱟᱦᱟᱸᱭ ᱠᱚ ᱟᱨᱦᱚᱸ ᱥᱚᱜᱚᱭ ᱠᱚᱲᱟ ᱠᱚ ᱤᱭᱟᱹ ᱠᱚ ᱛᱟᱦᱮᱸ ᱠᱟᱱᱟ, ᱛᱩᱢᱫᱟᱜ ᱨᱩᱨᱩ ᱠᱚ, ᱢᱟᱹᱫᱟᱹᱲᱤᱭᱟᱹ ᱠᱚ᱾ ᱥᱚᱜᱚᱭ ᱠᱚᱲᱟ ᱠᱚ ᱞᱟᱹᱭᱮᱫ ᱠᱚ, ᱦᱮᱡ ᱞᱮᱱ ᱠᱚ ᱵᱚᱞᱮ᱾ ᱦᱮᱡ ᱠᱟᱛᱮ ᱜᱮ ᱥᱚᱜᱚᱭ ᱠᱚᱲᱟ ᱫᱚ ᱠᱩᱲᱤ ᱦᱟᱛ ᱨᱮ ᱛᱩᱢᱫᱟᱜ ᱴᱟᱢᱟᱠ ᱠᱚ ᱮᱢ ᱦᱚᱴᱚᱣᱟᱜ ᱠᱚᱣᱟ ᱟᱨ ᱠᱚ ᱨᱩᱣᱟᱹᱲ ᱦᱮᱡ ᱮᱱᱟ ᱵᱚᱞᱮ, ᱟᱨ ᱛᱚᱠᱷᱚᱱ ᱜᱮ ᱩᱱᱠᱩ ᱫᱚ ᱚᱠᱟ ᱥᱮᱫ ᱠᱚ ᱪᱤᱠᱟᱹᱜ ᱠᱟᱱᱟ? ᱵᱟᱝ, ᱩᱱᱤ ᱡᱮᱭ ᱥᱟᱵ ᱟᱠᱟᱱ ᱛᱟᱦᱮᱱ, ᱚᱱᱟ ᱯᱟᱱᱛᱮ ᱨᱮ ᱚᱠᱚᱭ ᱴᱷᱮᱡ ᱮ ᱥᱟᱵ ᱞᱮᱱᱟ? ᱮᱱᱮᱡ ᱠᱟᱨᱚᱱ ᱱᱚᱣᱟ ᱡᱤᱱᱤᱥ ᱡᱚᱠᱷᱚᱱ ᱦᱟᱸᱜ ᱮᱱᱮᱡ ᱠᱩᱲᱤ ᱡᱟᱦᱟᱸ ᱠᱚ ᱛᱟᱦᱮᱸ ᱠᱟᱱᱟ, ᱩᱱᱠᱩ ᱜᱮ ᱮᱠ ᱱᱚᱢᱵᱚᱨ ᱯᱨᱚᱢᱟᱱ ᱠᱚ ᱦᱩᱭᱩᱜᱼᱟ᱾ ᱩᱱᱠᱩ ᱜᱮ ᱦᱟᱸᱜ ᱠᱚ ᱞᱟᱹᱭᱟ᱾ ᱵᱩᱡᱷᱟᱹᱣ? ᱱᱤᱛᱚᱜ ᱟᱞᱚ ᱠᱚ ᱞᱟᱹᱭ ᱢᱟ, ᱱᱚᱣᱟ ᱠᱟᱛᱷᱟ ᱵᱟᱝ ᱠᱟᱱᱟ᱾ ᱟᱞᱮ ᱦᱚᱸ ᱟᱹᱰᱤ ᱫᱩᱠ ᱨᱮ ᱱᱚᱣᱟ ᱠᱷᱚᱵᱚᱨ ᱧᱟᱢ ᱠᱟᱛᱮ ᱟᱹᱰᱤ ᱫᱩᱠ ᱞᱮ ᱟᱹᱭᱠᱟᱹᱣ ᱮᱫᱟ᱾ ᱦᱮᱸ᱾ ᱦᱮᱸ, ᱛᱟᱦᱚᱞᱮ ᱦᱚᱲ ᱜᱮ ᱡᱚᱛᱚ ᱠᱷᱚᱡ ᱵᱚᱱ ᱥᱚᱨᱚᱞᱟ ᱡᱟᱦᱟᱸ ᱡᱟᱹᱛ ᱠᱷᱚᱡ ᱫᱚ᱾ ᱛᱚ ᱟᱵᱚ ᱢᱚᱫᱽᱫᱷᱮ ᱟᱫᱚ ᱨᱮ ᱪᱮᱫᱟᱜ ᱱᱚᱝᱠᱟ ᱡᱟᱦᱟᱸ ᱦᱩᱭᱩᱜ ᱠᱟᱱᱟ, ᱱᱚᱣᱟ ᱜᱷᱚᱴᱚᱱᱟ ᱨᱮᱫᱚ ᱢᱤᱫ ᱦᱚᱲ ᱫᱚ ᱡᱚᱲᱟᱣ ᱫᱚ ᱵᱟᱹᱱᱩᱜ ᱠᱚᱣᱟ, ᱟᱨᱦᱚᱸ ᱢᱮᱱᱟᱜ ᱠᱚᱣᱟ᱾ ᱦᱮᱸ, ᱢᱤᱫ ᱦᱚᱲᱟᱜ ᱜᱷᱚᱴᱚᱱᱟ ᱫᱚ ᱵᱟᱝ ᱠᱟᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱟᱯᱮᱭᱟᱜ ᱳᱯᱤᱱᱤᱭᱚᱱ ᱠᱚᱢᱮᱱᱴ ᱵᱚᱠᱥ ᱨᱮ ᱡᱚᱨᱩᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱰᱮ ᱦᱟᱹᱵᱤᱡ ᱜᱮ, ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾